ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱚᱵᱤᱞᱳᱪᱚᱱ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱟᱞᱞᱟᱫᱤ ᱢᱟᱱᱰᱤ ᱟᱨ ᱥᱚᱨᱚᱥᱚᱛᱤ ᱦᱮᱢᱵᱨᱚᱢ᱾ ᱨᱚᱵᱤᱞᱳᱪᱚᱱ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱞᱞᱟᱫᱤ ᱢᱟᱱᱰᱤ ᱟᱨ ᱥᱚᱨᱚᱥᱚᱛᱤ ᱦᱮᱢᱵᱨᱚᱢ᱾ ᱱᱤᱛ ᱫᱚ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱫᱷᱚᱱᱩ ᱦᱟᱸᱥᱫᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱤᱨᱥᱟ ᱢᱩᱱᱰᱟᱹ ᱵᱟᱵᱚᱫ ᱛᱮ ᱛᱷᱩᱛᱤ, ᱛᱷᱩᱛᱤᱭᱟᱭ ᱯᱚᱫᱚᱠ ᱪᱚᱱᱫᱨᱚ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ ᱟᱨ ᱥᱟᱱᱛᱟᱲᱤ ᱥᱮᱨᱮᱧ ᱟᱠᱷᱲᱟ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱫᱷᱚᱱᱩ ᱦᱟᱸᱥᱫᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱤᱨᱥᱟ ᱢᱩᱱᱰᱟᱹ ᱵᱟᱵᱚᱫ ᱛᱮ ᱛᱷᱩᱛᱤ, ᱛᱷᱩᱛᱤᱭᱟᱭ ᱯᱚᱫᱚᱠ ᱪᱚᱱᱫᱨᱚ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱫᱚᱯᱛᱚᱨ ᱯᱟᱦᱴᱟ ᱠᱷᱚᱱ ᱡᱷᱚᱛᱚᱢ ᱡᱤᱞᱟᱹ ᱥᱟᱥᱚᱱ ᱛᱟᱹᱨᱤ ᱠᱚᱴᱷᱮᱱ ᱦᱩᱠᱩᱢ ᱟᱠᱟᱱᱟ᱾ ᱫᱚᱥᱟᱨ ᱦᱤᱞᱳᱜ 29 ᱱᱚᱵᱷᱮᱢᱵᱚᱨ ᱠᱷᱚᱱ 6 ᱰᱤᱥᱮᱢᱵᱚᱨ ᱫᱷᱟᱹᱵᱤᱡ ᱧᱩᱛᱩᱢ ᱞᱤᱥᱴᱤ ᱫᱚ ᱵᱞᱚᱠ, ᱢᱚᱦᱚᱠᱩᱢᱟ ᱥᱟᱥᱚᱱᱤᱭᱟᱹ ᱟᱨ ᱡᱤᱞᱟᱹ ᱥᱟᱥᱚᱱᱤᱭᱟᱹ ᱠᱚᱣᱟᱜ ᱚᱯᱷᱤᱥ ᱨᱮ ᱟᱠᱟ ᱞᱟᱹᱜᱤᱫ ᱛᱮ ᱦᱩᱠᱩᱢ ᱟᱠᱟᱱᱟ᱾ ᱚᱱᱟ ᱚᱠᱛᱚ ᱵᱷᱤᱛᱨᱤ ᱨᱮ ᱛᱟᱦᱮᱱ ᱚᱲᱟᱜ ᱧᱟᱧᱟᱢ ᱠᱚᱣᱟᱜ ᱡᱩᱫᱤ ᱡᱟᱦᱟᱸ ᱞᱮᱠᱟᱱᱟᱜ ᱞᱟᱹᱞᱤᱥ ᱛᱟᱦᱮᱱ ᱛᱟᱠᱚᱣᱟ, ᱩᱱᱠᱩ ᱠᱚ ᱞᱟᱹᱭ ᱫᱟᱲᱮᱭᱟᱜᱼᱟ᱾ ᱤᱱᱟᱹ ᱛᱟᱭᱚᱢ ᱟᱹᱛᱩ ᱛᱷᱚᱠ ᱨᱮᱭᱟᱜ ᱜᱨᱟᱢ ᱥᱚᱵᱷᱟ ᱫᱚ 11 ᱰᱤᱥᱮᱢᱵᱚᱨ ᱢᱩᱫᱽᱨᱮ ᱧᱩᱛᱩᱢ ᱞᱤᱥᱴᱤ ᱨᱮ ᱦᱮᱸ ᱥᱟᱭ ᱠᱚ ᱮᱢᱟ᱾ 13 ᱰᱤᱥᱮᱢᱵᱚᱨ ᱦᱤᱞᱳᱜ ᱫᱚ ᱚᱱᱟ ᱧᱩᱛᱩᱢ ᱞᱤᱥᱴᱤ ᱨᱮ ᱵᱞᱚᱠ ᱠᱚᱢᱤᱴᱤ ᱦᱮᱸ ᱥᱟᱭ ᱮᱢᱟ ᱟᱨ 16 ᱰᱤᱥᱮᱢᱵᱚᱨ ᱵᱷᱤᱛᱨᱤ ᱨᱮ ᱡᱤᱞᱟᱹ ᱠᱚᱢᱤᱴᱤ ᱦᱮᱸ ᱥᱟᱭ ᱮᱢ ᱞᱮᱠᱷᱟᱱ ᱜᱮ 23 ᱰᱤᱥᱮᱢᱵᱚᱨ ᱢᱩᱫᱽᱨᱮ ᱚᱲᱟᱜ ᱧᱟᱧᱟᱢ ᱠᱚᱣᱟᱜ ᱵᱮᱝᱠ ᱮᱠᱟᱣᱩᱱᱴ ᱨᱮ ᱯᱩᱭᱞᱩ ᱠᱤᱥᱛᱤ ᱨᱮᱭᱟᱜ ᱴᱟᱠᱟ ᱵᱷᱮᱡᱟ ᱞᱟᱹᱜᱤᱫ ᱛᱮᱦᱚᱸ ᱦᱩᱠᱩᱢ ᱛᱚᱨᱟ ᱟᱠᱟᱱᱟ᱾ ᱥᱤᱭᱟᱞᱫᱟ ᱨᱮ ᱦᱟᱹᱛᱭᱟᱹᱨ ᱧᱟᱢ ᱛᱟᱭᱚᱢ ᱠᱳᱞᱠᱟᱛᱟ ᱟᱨ ᱵᱤᱦᱟᱨ ᱯᱩᱞᱤᱥ ᱨᱮᱭᱟᱜ ᱥᱯᱮᱥᱟᱞ ᱴᱟᱥᱠ ᱯᱷᱳᱨᱥ ᱫᱚ ᱢᱩᱝᱜᱮᱨ ᱨᱮᱭᱟᱜ ᱛᱟᱨᱟᱯᱩᱨ ᱮᱞᱟᱠᱟ ᱡᱟᱨᱯᱟ ᱠᱟᱛᱮ ᱵᱮᱼᱟᱹᱱ ᱦᱚᱨᱟᱛᱮ ᱵᱮᱱᱟᱣ ᱟᱠᱟᱱ ᱦᱟᱹᱛᱭᱟᱹᱨ ᱛᱮᱭᱟᱨ ᱠᱟᱹᱨᱠᱷᱟᱱᱟ ᱠᱚ ᱯᱟᱸᱡᱟ ᱧᱟᱢ ᱟᱠᱟᱫᱼᱟ᱾ ᱥᱯᱮᱥᱟᱞ ᱴᱟᱥᱠ ᱯᱷᱳᱨᱥ ᱫᱚ ᱠᱟᱹᱨᱠᱷᱟᱱᱟ ᱨᱤᱱᱤᱡ ᱢᱟᱹᱞᱤᱠ ᱢᱚᱧᱡᱮᱨ ᱦᱩᱥᱮᱱ ᱟᱨ ᱤᱨᱤᱞ ᱛᱮᱫ ᱠᱚᱲᱟ ᱱᱟᱥᱤᱢ ᱮᱨᱥᱟᱫ ᱛᱟᱹᱠᱤᱱ ᱠᱚ ᱮᱨᱮᱥᱴ ᱟᱠᱟᱫ ᱠᱤᱱᱟ᱾ ᱫᱤᱥᱚᱢ ᱡᱟᱠᱟᱛ ᱥᱟᱶᱛᱮ ᱯᱚᱪᱷᱤᱢ ᱵᱟᱝᱞᱟ ᱯᱚᱱᱚᱛ ᱨᱮᱦᱚᱸ ᱟᱭᱢᱟ ᱞᱮᱠᱟᱱ ᱠᱟᱹᱢᱤ ᱦᱚᱨᱟ ᱛᱟᱞᱟᱛᱮ ᱯᱷᱩᱨᱜᱟᱹᱞ ᱵᱷᱟᱨᱚᱛ ᱫᱤᱥᱚᱢ ᱨᱤᱱᱤᱡ ᱯᱩᱭᱞᱩ ᱢᱟᱨᱟᱝ ᱢᱚᱱᱛᱨᱤ ᱜᱩᱨ ᱟᱠᱟᱱ ᱢᱟᱱᱚᱛᱟᱱ ᱡᱚᱣᱟᱦᱚᱨᱞᱟᱞ ᱱᱮᱦᱨᱩᱣᱟᱜ ᱥᱟᱹᱜᱩᱱ ᱡᱟᱱᱟᱢ ᱢᱟᱦᱟ ᱫᱚ ᱛᱮᱦᱮᱧ ᱠᱟᱹᱴᱤᱡ ᱜᱤᱫᱽᱨᱟᱹ ᱠᱚᱣᱟᱜ ᱢᱟᱦᱟ ᱢᱮᱱᱮᱠ ᱥᱤᱥᱩ ᱫᱤᱵᱚᱥ ᱞᱮᱠᱟᱛᱮ ᱡᱚᱛᱷᱟᱛ ᱢᱟᱹᱱ ᱥᱟᱞᱟᱜ ᱢᱟᱱᱟᱣᱚᱜ ᱠᱟᱱᱟ᱾ ᱠᱳᱞᱠᱟᱛᱟ ᱨᱮᱭᱟᱜ ᱯᱚᱱᱚᱛ ᱠᱚᱝᱜᱨᱮᱥ ᱟᱜ ᱚᱯᱷᱤᱥ ᱨᱮ ᱢᱤᱫ ᱥᱟᱯᱲᱟᱣ ᱟᱠᱷᱲᱟ ᱛᱟᱞᱟᱛᱮ ᱩᱱᱤ ᱫᱤᱥᱟᱹ ᱢᱟᱱᱚᱛ ᱠᱚ ᱥᱚᱫᱚᱨ ᱟᱠᱟᱫᱼᱟ᱾ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫ ᱵᱳᱥ ᱫᱚ ᱛᱮᱦᱮᱧ ᱯᱚᱱᱚᱛ ᱥᱟᱶᱛᱮ ᱫᱤᱥᱚᱢ ᱨᱤᱱ ᱥᱟᱱᱟᱢ ᱠᱟᱹᱴᱤᱡ ᱜᱤᱫᱽᱨᱟᱹ ᱠᱚᱭ ᱛᱷᱩᱢ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱢᱟᱨᱮᱱ ᱢᱟᱨᱟᱝ ᱢᱚᱱᱛᱨᱤ ᱯᱚᱱᱰᱤᱛ ᱡᱚᱣᱟᱦᱚᱨᱞᱟᱞ ᱱᱮᱦᱨᱩᱣᱟᱜ ᱡᱟᱱᱟᱢ ᱢᱟᱦᱟ ᱨᱮ ᱥᱳᱥᱟᱞ ᱢᱤᱰᱤᱭᱟ ᱯᱳᱥᱴ ᱛᱟᱞᱟᱛᱮ ᱢᱟᱱᱚᱛ ᱮ ᱥᱚᱫᱚᱨ ᱟᱠᱟᱫᱼᱟ᱾ ᱫᱤᱥᱚᱢ ᱯᱷᱩᱨᱜᱟᱹᱞ ᱛᱟᱭᱚᱢ ᱩᱛᱱᱟᱹᱣ ᱵᱷᱟᱨᱚᱛ ᱛᱮᱭᱟᱨ ᱡᱚᱥ ᱨᱮ ᱢᱟᱱᱚᱛᱟᱱ ᱱᱮᱦᱨᱩᱣᱟᱜ ᱚᱥᱟᱢᱵᱷᱮᱲ ᱠᱩᱨᱩᱢᱩᱴᱩ ᱥᱟᱶᱛᱮ ᱥᱚᱨᱠᱟᱨᱤ ᱠᱟᱹᱢᱤ ᱦᱚᱨᱟ ᱠᱚᱫᱚ ᱠᱷᱟᱥ ᱠᱟᱛᱮ ᱩᱱᱤ ᱫᱚᱭ ᱧᱩᱢ ᱦᱟᱞᱟᱝ ᱟᱠᱟᱫᱼᱟ᱾ ᱯᱩᱨᱩᱵ ᱨᱮᱞ ᱨᱮᱭᱟᱜ ᱦᱟᱣᱲᱟ ᱰᱤᱵᱤᱥᱚᱱ ᱨᱮ ᱢᱚᱥᱟᱜᱨᱟᱢ ᱥᱴᱮᱥᱚᱱ ᱥᱟᱞᱟᱜ ᱫᱚᱠᱷᱤᱱ ᱯᱩᱨᱩᱵ ᱨᱮᱞ ᱟᱜ ᱡᱚᱯᱚᱲᱟᱣ ᱦᱟᱣᱲᱟ ᱵᱚᱨᱫᱷᱚᱢᱟᱱ ᱠᱚᱲ ᱞᱟᱭᱤᱱ ᱨᱮᱭᱟᱜ ᱟᱯ ᱰᱟᱣᱩᱱ ᱟᱨ ᱨᱤᱵᱷᱟᱨᱥ ᱞᱟᱭᱤᱱ ᱨᱮ ᱥᱤᱜᱽᱱᱟᱞᱤᱝ ᱨᱮᱭᱟᱜ ᱠᱟᱹᱢᱤ ᱠᱷᱟᱹᱛᱤᱨ ᱛᱮ ᱫᱟᱨᱟᱭ ᱠᱟᱱ 17 ᱱᱚᱵᱷᱮᱢᱵᱚᱨ ᱥᱤᱸᱜᱮ ᱢᱟᱦᱟ ᱢᱮᱱᱮᱠ ᱨᱳᱵᱵᱟᱨ ᱫᱷᱟᱹᱵᱤᱡ ᱚᱱᱟ ᱪᱟᱸᱜᱟ ᱨᱮ ᱨᱮᱞ ᱜᱟᱹᱰᱤ ᱪᱟᱪᱟᱞᱟᱣ ᱫᱚ ᱠᱚᱱᱴᱨᱳᱞ ᱦᱩᱭᱩᱜ ᱠᱟᱱᱟ᱾ ᱛᱤᱱᱤᱱ ᱜᱟᱱ ᱢᱮᱞ, ᱮᱠᱥᱯᱨᱮᱥ ᱟᱨ ᱥᱩᱯᱟᱨ ᱯᱷᱟᱥᱴ ᱮᱠᱥᱯᱨᱮᱥ ᱨᱮᱞ ᱜᱟᱹᱰᱤ ᱫᱚ ᱵᱟᱹᱛᱤᱞ ᱦᱩᱭ ᱟᱠᱟᱱᱟ ᱟᱨ ᱛᱤᱱᱤᱱ ᱨᱮᱞ ᱜᱟᱹᱰᱤ ᱠᱚᱫᱚ ᱮᱴᱟᱜ ᱞᱟᱭᱤᱱ ᱛᱮ ᱟᱹᱪᱩᱨ ᱦᱩᱭ ᱟᱠᱟᱱᱟ᱾ ᱚᱱᱟ ᱥᱟᱶᱛᱮ ᱛᱤᱱᱤᱱ ᱞᱳᱠᱟᱞ ᱴᱨᱮᱱ ᱠᱚᱦᱚᱸ ᱵᱟᱹᱛᱤᱞ ᱦᱩᱭ ᱟᱠᱟᱱᱟ ᱢᱮᱱᱛᱮ ᱯᱩᱨᱩᱵ ᱨᱮᱞ ᱯᱟᱦᱴᱟ ᱠᱷᱚᱱ ᱵᱟᱰᱟᱭ ᱟᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱫᱚᱥᱟᱨ ᱠᱷᱮᱯ ᱵᱷᱳᱴ ᱞᱟᱹᱜᱤᱫ ᱛᱮ ᱡᱷᱚᱛᱚᱢ ᱨᱟᱡᱽᱟᱹᱨᱤ ᱫᱚᱞ ᱠᱚᱜᱮ ᱟᱹᱰᱤ ᱡᱟᱠ ᱡᱚᱢᱚᱠ ᱠᱟᱛᱮ ᱩᱪᱷᱟᱹᱱ ᱨᱮᱠᱚ ᱥᱮᱞᱮᱫ ᱟᱠᱟᱱᱟ᱾ ᱵᱤᱡᱮᱯᱤ ᱞᱤᱰᱟᱨ ᱟᱨ ᱩᱛᱛᱚᱨ ᱯᱨᱚᱫᱮᱥ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱡᱳᱜᱤ ᱟᱫᱤᱛᱭᱚᱱᱟᱛᱷ ᱫᱚ ᱛᱮᱦᱮᱧ ᱫᱷᱟᱱᱵᱟᱫᱽ ᱨᱮᱭᱟᱜ ᱢᱤᱫ ᱡᱚᱢᱮᱞᱟᱭ ᱨᱮ ᱥᱮᱞᱮᱫ ᱞᱮᱱᱟ᱾ ᱡᱮᱮᱢᱮᱢ ᱫᱚ ᱯᱚᱱᱚᱛ ᱨᱮ ᱯᱟᱹᱴᱩᱵ ᱵᱚᱞᱚᱱᱮ ᱥᱟᱭᱟᱜ ᱠᱟᱱᱟ ᱢᱮᱱᱛᱮ ᱩᱱᱤ ᱫᱚᱭ ᱞᱟᱹᱞᱤᱥ ᱟᱠᱟᱫᱼᱟ᱾ ᱱᱚᱛᱮ ᱢᱩᱠᱷᱭᱚᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱫᱚ ᱵᱤᱡᱮᱯᱤ ᱡᱷᱟᱲᱠᱷᱚᱸᱰ ᱯᱚᱱᱚᱛ ᱛᱟᱭᱚᱢ ᱥᱮᱫ ᱮ ᱚᱨᱮ ᱠᱟᱱᱟ ᱢᱮᱱᱛᱮᱭ ᱞᱟᱹᱞᱤᱥ ᱟᱠᱟᱫᱼᱟ᱾ ᱠᱮᱱᱫᱨᱤᱭᱚ ᱯᱟᱱᱛᱷᱟ ᱠᱚ ᱨᱮᱭᱟᱜ ᱴᱟᱠᱟ ᱯᱚᱱᱚᱛ ᱵᱟᱭ ᱧᱟᱢᱮᱫᱼᱟ ᱢᱮᱱᱛᱮ ᱦᱚᱸ ᱢᱟᱱᱚᱛᱟᱱ ᱦᱮᱢᱚᱱᱛᱚ ᱥᱚᱨᱮᱱ ᱫᱚᱭ ᱞᱟᱹᱞᱤᱥ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱫᱟᱨᱟᱭ ᱠᱟᱱ 20 ᱱᱚᱵᱷᱮᱢᱵᱚᱨ ᱦᱤᱞᱳᱜ ᱡᱷᱟᱲᱠᱷᱚᱸᱰ ᱨᱮ ᱫᱚᱥᱟᱨ ᱠᱷᱮᱯ ᱵᱷᱳᱴ ᱫᱚ ᱟᱛᱟᱝᱚᱜᱼᱟ᱾ ᱟᱨᱡᱮᱰᱤ, ᱟᱡᱥᱩ ᱟᱨ ᱠᱚᱸᱭᱮ ᱜᱟᱛᱟᱠ ᱫᱚᱞ ᱨᱤᱱ ᱞᱤᱰᱟᱨ ᱠᱚᱦᱚᱸ ᱯᱚᱱᱚᱛ ᱨᱮᱭᱟᱜ ᱡᱩᱫᱟᱹ ᱡᱩᱫᱟᱹ ᱡᱚᱢᱮᱞᱟᱭ ᱨᱮᱠᱚ ᱥᱮᱞᱮᱫᱚᱜ ᱠᱟᱱᱟ᱾ ᱵᱷᱳᱴ ᱫᱚ ᱞᱮᱠᱷᱟᱜᱼᱟ 23 ᱱᱚᱵᱷᱮᱢᱵᱚᱨ ᱦᱤᱞᱳᱜ᱾ ᱫᱚᱠᱷᱤᱱ ᱟᱯᱷᱨᱤᱠᱟ ᱫᱤᱥᱚᱢ ᱨᱮᱭᱟᱜ ᱥᱮᱧᱪᱩᱨᱤᱭᱟᱱ ᱨᱮ ᱦᱚᱞᱟᱱᱚᱜ 20 ᱳᱵᱷᱟᱨ ᱨᱮᱭᱟᱜ ᱴᱤ20 ᱠᱨᱤᱠᱮᱴ ᱨᱮ ᱵᱷᱟᱨᱚᱛ ᱫᱚ 11 ᱨᱟᱱ ᱛᱮ ᱫᱚᱠᱷᱤᱱ ᱟᱯᱷᱨᱤᱠᱟ ᱵᱤᱨᱩᱫᱽ ᱨᱮᱠᱚ ᱡᱤᱛᱠᱟᱹᱨ ᱮᱱᱟ᱾ ᱯᱩᱭᱞᱩ ᱵᱮᱴ ᱠᱟᱛᱮ ᱵᱷᱟᱨᱚᱛ ᱫᱚ 6 ᱣᱤᱠᱮᱴ ᱯᱩᱪᱩᱡ 219 ᱠᱚ ᱨᱟᱱ ᱞᱮᱫ ᱛᱟᱦᱮᱸᱫ᱾ ᱵᱷᱟᱨᱚᱛ ᱯᱟᱦᱴᱟ ᱨᱮ ᱛᱤᱞᱚᱠ ᱵᱷᱟᱨᱢᱟ ᱵᱟᱝ ᱟᱣᱩᱴ ᱠᱟᱛᱮ 107 ᱨᱟᱱ ᱟᱨ ᱚᱵᱷᱤᱥᱮᱠ ᱥᱚᱨᱢᱟ ᱦᱟᱜ 50 ᱨᱟᱱ ᱫᱚ ᱧᱩᱢ ᱞᱮᱠᱟᱱᱟᱜ ᱠᱟᱱᱟ᱾ ᱡᱚᱵᱟᱵ ᱨᱮ ᱫᱚᱠᱷᱤᱱ ᱟᱯᱷᱨᱤᱠᱟ ᱫᱚ 7 ᱣᱤᱠᱮᱴ ᱯᱩᱪᱩᱡ 208 ᱠᱚ ᱨᱟᱱ ᱠᱮᱫᱼᱟ᱾ ᱵᱷᱟᱨᱚᱛ ᱯᱟᱦᱴᱟ ᱨᱮ ᱵᱳᱞᱟᱨ ᱚᱨᱥᱚᱫᱤᱯ ᱥᱤᱝ ᱯᱮᱭᱟ, ᱵᱚᱨᱩᱱ ᱪᱚᱠᱨᱚᱵᱚᱨᱛᱤ ᱵᱟᱨᱭᱟ ᱣᱤᱠᱮᱴ ᱠᱤᱱ ᱦᱟᱢᱮᱴ ᱟᱠᱟᱫᱼᱟ᱾ ᱛᱤᱞᱚᱠ ᱵᱷᱚᱨᱢᱟ ᱫᱚ ᱥᱚᱨᱮᱥ ᱠᱷᱮᱞᱳᱰᱤᱭᱟᱹ ᱞᱮᱠᱟᱛᱮᱭ ᱵᱟᱪᱷᱟᱣ ᱮᱱᱟ᱾ ᱯᱩᱱᱭᱟᱹ ᱠᱷᱮᱞᱳᱰ ᱢᱩᱫᱽᱨᱮ ᱵᱷᱟᱨᱚᱛ ᱫᱚ 2-1 ᱚᱨᱡᱚ ᱨᱮᱠᱚ ᱢᱟᱲᱟᱝ ᱮᱱᱟ᱾ ᱯᱩᱱᱟᱜ ᱥᱮ ᱢᱩᱪᱟᱹᱫ ᱠᱷᱮᱞᱳᱰ ᱫᱚ ᱜᱟᱯᱟ ᱡᱳᱦᱟᱱᱮᱥᱵᱟᱨᱜᱽ᱾ ᱥᱩᱵᱷᱟᱥ ᱵᱮᱴᱟ, ᱵᱮᱨᱮᱫ ᱢᱮ ᱞᱚᱜᱚᱱ, ᱥᱮᱛᱟᱜ ᱮᱱᱟ᱾ ᱦᱳᱭ ᱭᱩ᱾ ᱦᱮᱯᱤ ᱪᱤᱞᱰᱨᱮᱱᱥ ᱰᱮ ᱥᱩᱵᱷᱟᱥ᱾ ᱟᱹᱰᱤ ᱟᱹᱰᱤ ᱥᱟᱨᱦᱟᱣ ᱭᱩ᱾ ᱛᱮᱦᱮᱧ ᱛᱚ ᱟᱞᱮ ᱥᱠᱩᱞ ᱨᱮ ᱜᱤᱫᱽᱨᱟᱹ ᱢᱟᱦᱟ ᱨᱮᱭᱟᱜ ᱯᱷᱟᱝᱥᱚᱱ ᱢᱮᱱᱟᱜᱼᱟ᱾ ᱞᱚᱜᱚᱱ ᱵᱮᱨᱮᱫ ᱦᱩᱭᱩᱜ ᱛᱤᱧᱟ᱾ ᱟᱞᱮᱭᱟᱜ ᱜᱟᱭᱟᱱ ᱨᱮᱱᱟᱜ ᱨᱚᱲ ᱨᱚᱯᱚᱲ ᱠᱚ ᱟᱨ ᱢᱤᱫ ᱫᱷᱟᱣ ᱧᱮᱞ ᱦᱩᱭᱩᱜ ᱛᱤᱧᱟ᱾ ᱫᱚᱢᱮᱧ ᱦᱤᱲᱤᱧ ᱫᱟ ᱭᱩ᱾ ᱥᱩᱵᱷᱟᱥ, ᱟᱞᱚᱢ ᱪᱤᱱᱛᱟᱹᱭᱟ᱾ ᱞᱟᱹᱭ ᱠᱟᱜ ᱢᱤᱭᱟᱹᱧ ᱥᱮ, ᱫᱤᱱᱟᱹᱢ ᱥᱮᱛᱟᱜ ᱵᱮᱲᱟ 15-20 ᱴᱤᱲᱤᱡ ᱜᱟᱱ ᱫᱷᱮᱭᱟᱱ ᱢᱮ᱾ ᱡᱷᱚᱛᱚ ᱠᱤᱪᱷᱩ ᱵᱷᱟᱜᱮ ᱦᱩᱭᱩᱜᱼᱟ᱾ ᱧᱮᱞ ᱢᱮ, ᱪᱮᱫ ᱦᱚᱸ ᱵᱟᱢ ᱦᱤᱲᱤᱧᱟ᱾ ᱮ ᱭᱩ, ᱮᱴᱟᱜ ᱫᱤᱱ ᱵᱟᱹᱧ ᱟᱸᱡᱚᱢ ᱟᱠᱟᱫᱟ ᱟᱢᱟᱜ ᱠᱟᱛᱷᱟ᱾ ᱛᱮᱦᱮᱧ ᱫᱚ ᱟᱸᱡᱚᱢ ᱦᱩᱭᱩᱜ ᱜᱮᱭᱟ᱾ ᱞᱚᱜᱚᱱ ᱰᱟᱴᱟ ᱜᱷᱟᱥᱟᱣ ᱠᱟᱛᱮ, ᱛᱩᱯᱩ ᱵᱟᱲᱟ ᱠᱟᱛᱮ ᱠᱟᱹᱴᱤᱡ ᱤᱧ ᱫᱷᱮᱭᱟᱱ ᱞᱮᱜᱮ᱾ ᱢᱩᱠᱷᱚᱥᱛᱚ ᱢᱮᱱᱟᱜ ᱠᱟᱱ ᱨᱮᱦᱚᱸ, ᱛᱮᱦᱮᱧ ᱡᱩᱫᱤ ᱤᱧ ᱨᱚᱲ ᱨᱚᱯᱚᱲ ᱵᱟᱝ ᱤᱧ ᱦᱤᱲᱤᱧᱟ, ᱮᱸᱰᱮᱠᱷᱟᱱ ᱫᱤᱱ ᱜᱤᱧ ᱫᱷᱮᱱᱟ᱾ ᱡᱚᱦᱟᱨ, ᱡᱚᱦᱟᱨ ᱢᱟᱨᱟᱝ ᱵᱩᱨᱩ, ᱱᱤᱭᱟᱹ ᱫᱷᱟᱣ ᱫᱚ ᱯᱟᱨᱚᱢ ᱠᱟᱹᱧ ᱢᱮ᱾ ᱥᱩᱵᱷᱟᱥ ᱞᱚᱜᱚᱱ ᱞᱚᱜᱚᱱ ᱛᱩᱯᱩ ᱯᱷᱟᱨᱪᱟ ᱠᱟᱛᱮ ᱢᱮᱫ ᱨᱤᱯᱤᱫ ᱨᱤᱯᱤᱫ ᱛᱮᱦᱚᱸ 15 ᱴᱤᱲᱤᱡ ᱜᱟᱱ ᱫᱷᱮᱱ ᱨᱮ ᱫᱩᱲᱩᱵ ᱮᱱᱟᱭ ᱟᱡ ᱟᱭᱳᱣᱟᱜ ᱠᱟᱛᱷᱟ ᱟᱸᱡᱚᱢ ᱠᱟᱛᱮ᱾ ᱟᱪᱪᱷᱟ ᱥᱩᱵᱷᱟᱥ, ᱟᱢ ᱵᱟᱲᱟᱭᱟᱢ ᱛᱮᱦᱮᱧ ᱱᱚᱣᱟ ᱜᱤᱫᱽᱨᱟᱹ ᱢᱟᱦᱟ ᱚᱠᱚᱭᱟᱜ ᱡᱟᱱᱟᱢ ᱫᱤᱱ ᱵᱚᱱ ᱢᱟᱱᱟᱣ ᱮᱫᱟ? ᱭᱩ, ᱱᱚᱣᱟ ᱠᱚᱫᱚ ᱦᱩᱭᱩᱜ ᱠᱟᱱᱟ ᱟᱢᱟᱜ ᱢᱟᱨᱮ ᱠᱩᱠᱞᱤ᱾ ᱟᱢ ᱠᱤ ᱢᱚᱱᱮᱭᱮᱫᱟᱢ ᱡᱮ ᱤᱧ ᱪᱮᱫ ᱦᱚᱸ ᱵᱟᱹᱧ ᱵᱟᱲᱟᱭᱟ? ᱡᱷᱚᱛᱚ ᱠᱤᱪᱷᱩᱧ ᱵᱟᱲᱟᱭᱟ᱾ ᱥᱠᱩᱞ ᱨᱮ ᱟᱹᱰᱤ ᱫᱷᱟᱣ ᱞᱟᱹᱭ ᱟᱠᱟᱫ ᱞᱮᱭᱟ ᱠᱚ ᱡᱮ 14 ᱱᱚᱵᱷᱮᱢᱵᱚᱨ ᱜᱤᱫᱽᱨᱟᱹ ᱢᱟᱦᱟ ᱵᱚᱱ ᱢᱟᱱᱟᱣᱟ, ᱡᱚᱣᱟᱦᱚᱨᱞᱟᱞ ᱱᱮᱦᱨᱩᱣᱟᱜ ᱡᱟᱱᱟᱢ ᱫᱤᱱ ᱛᱮ, ᱡᱟᱦᱟᱸᱭ ᱫᱚ ᱦᱩᱭᱩᱜ ᱠᱟᱱᱟᱭ ᱯᱷᱩᱨᱜᱟᱹᱞ ᱵᱷᱟᱨᱚᱛ ᱫᱤᱥᱚᱢ ᱨᱮᱱ ᱯᱟᱹᱭᱞᱟᱹ ᱯᱨᱚᱫᱷᱟᱱ ᱢᱚᱱᱛᱨᱤ᱾ ᱟᱪᱪᱷᱟ, ᱴᱷᱤᱠ ᱜᱮᱭᱟ᱾ ᱵᱷᱟᱜᱮ ᱴᱷᱤᱠ ᱟᱢᱟᱜ ᱥᱠᱩᱞ ᱨᱮᱭᱟᱜ ᱞᱟᱠᱪᱟᱨ ᱟᱠᱷᱲᱟ ᱦᱩᱭ ᱯᱚᱨᱮ ᱡᱚᱣᱟᱦᱚᱨᱞᱟᱞ ᱱᱮᱦᱨᱩ ᱟᱛᱮ ᱤᱧᱟᱹᱜ ᱟᱨᱚ ᱠᱟᱹᱴᱤᱡ ᱠᱩᱠᱞᱤ ᱢᱮᱱᱟᱜ ᱛᱤᱧᱟᱹ᱾ ᱴᱷᱤᱠ ᱜᱮᱭᱟ ᱭᱩ, ᱡᱷᱚᱛᱚᱧ ᱞᱟᱹᱭ ᱫᱟᱲᱮᱭᱟᱜᱼᱟ, ᱡᱟᱦᱟᱸ ᱛᱤᱱᱟᱹᱜ ᱜᱮ ᱠᱩᱞᱤᱧ ᱢᱮᱥᱮ᱾ ᱥᱠᱩᱞ ᱨᱮ ᱪᱟᱞᱟᱣ ᱠᱟᱛᱮ ᱥᱩᱵᱷᱟᱥ ᱡᱷᱚᱛᱚ ᱠᱷᱚᱱ ᱞᱟᱦᱟ ᱞᱟᱭᱵᱨᱮᱨᱤ ᱨᱮ ᱪᱟᱞᱟᱣ ᱮᱱᱟᱭ᱾ ᱚᱸᱰᱮ ᱠᱷᱚᱱ ᱫᱤᱫᱤᱢᱩᱱᱤ ᱞᱟᱹᱭ ᱠᱟᱛᱮ ᱡᱚᱣᱟᱦᱚᱨᱞᱟᱞ ᱱᱮᱦᱨᱩ ᱪᱮᱛᱟᱱ ᱛᱮ ᱢᱤᱫᱴᱟᱝ ᱵᱳᱭᱮ ᱧᱟᱢ ᱠᱮᱫ ᱛᱮ ᱵᱮᱜᱽ ᱨᱮ ᱥᱟᱢᱵᱟᱣ ᱠᱮᱫᱟᱭ᱾ ᱴᱷᱤᱠ ᱠᱮᱫᱟᱭ, ᱞᱟᱠᱪᱟᱨ ᱟᱠᱷᱲᱟ ᱦᱩᱭ ᱯᱚᱨᱮ ᱚᱲᱟᱜ ᱪᱟᱞᱟᱣ ᱠᱟᱛᱮ ᱚᱱᱟ ᱵᱳᱭᱮ ᱯᱟᱲᱦᱟᱜ ᱟᱭ᱾ ᱜᱟᱭᱟᱱ ᱢᱩᱪᱟᱹᱫ ᱯᱚᱨᱮ ᱥᱩᱵᱷᱟᱥ ᱞᱚᱜᱚᱱ ᱞᱚᱜᱚᱱ ᱚᱲᱟᱜ ᱪᱟᱞᱟᱣ ᱠᱟᱛᱮ ᱱᱮᱦᱨᱩ ᱪᱮᱛᱟᱱᱟᱜ ᱵᱳᱭ ᱨᱮᱱᱟᱜ ᱠᱤᱪᱷᱩ ᱥᱟᱠᱟᱢᱮ ᱯᱟᱲᱦᱟᱣ ᱠᱮᱫᱟ᱾ ᱥᱩᱵᱷᱟᱥ ᱵᱮᱴᱟ, ᱪᱮᱫ ᱞᱮᱠᱟ ᱜᱟᱭᱟᱱ ᱦᱩᱭᱮᱱ ᱛᱟᱯᱮᱭᱟ? ᱵᱷᱟᱜᱮ ᱜᱮ ᱭᱩ᱾ ᱟᱪᱪᱷᱟ ᱭᱩ, ᱛᱮᱦᱮᱧ ᱛᱚ ᱡᱚᱣᱟᱦᱚᱨᱞᱟᱞ ᱱᱮᱦᱨᱩᱣᱟᱜ ᱡᱟᱱᱟᱢ ᱫᱤᱱ, ᱢᱟᱱᱮ ᱜᱤᱫᱽᱨᱟᱹ ᱢᱟᱦᱟ᱾ ᱛᱮᱦᱮᱧ ᱡᱟᱦᱟᱸᱭ ᱜᱤᱧ ᱵᱚᱫᱢᱟᱥᱤᱭᱟ, ᱟᱢ ᱵᱟᱢ ᱮᱜᱮᱨᱤᱧᱟ ᱥᱮ? ᱵᱟᱹᱲᱤᱡ ᱠᱟᱹᱢᱤ ᱞᱮᱠᱷᱟᱱ? ᱵᱟᱝ, ᱵᱟᱝ, ᱵᱟᱹᱧ ᱮᱜᱮᱨ ᱢᱮᱭᱟ᱾ ᱪᱷᱤᱨᱠᱤᱨᱤᱡ ᱛᱮᱧ ᱫᱟᱞ ᱢᱮᱭᱟ᱾ ᱧᱮᱞ ᱢᱮᱥᱮ, ᱚᱠᱚᱭ ᱦᱮᱡ ᱱᱟᱭ? ᱟᱨᱮ, ᱤᱱᱫᱨᱟᱱᱤ, ᱚᱨᱪᱚᱱᱟ, ᱵᱤᱵᱷᱟᱥ, ᱟᱯᱮ? ᱫᱮᱞᱟ, ᱫᱮᱞᱟ, ᱫᱩᱲᱩᱵ ᱯᱮ᱾ ᱦᱳᱭ, ᱤᱧ ᱜᱤᱧ ᱦᱚᱦᱚ ᱠᱟᱜ ᱠᱚᱣᱟ᱾ ᱛᱮᱦᱮᱧ ᱱᱚᱰᱮ ᱜᱤᱫᱽᱨᱟᱹ ᱢᱟᱦᱟ ᱢᱟᱱᱟᱣᱟ, ᱢᱟᱱᱮ ᱡᱚᱦᱚᱨᱞᱟᱞ ᱱᱮᱦᱨᱩᱣᱟᱜ ᱡᱟᱱᱟᱢ ᱫᱤᱱ ᱵᱚᱱ ᱢᱟᱱᱟᱣᱟ᱾ ᱟᱨ ᱠᱩᱫᱩᱢ, ᱥᱮᱨᱮᱧ, ᱚᱱᱚᱬᱦᱮ ᱵᱚᱱ ᱞᱟᱹᱭᱟ᱾ ᱪᱮᱫ, ᱠᱩᱥᱤᱭᱟᱯᱮ ᱛᱚ? ᱦᱳᱭ, ᱵᱷᱟᱜᱮ ᱦᱩᱭᱩᱜᱼᱟ᱾ ᱟᱪᱪᱷᱟ, ᱞᱟᱹᱭ ᱯᱮᱥᱮ, ᱡᱚᱦᱚᱨᱞᱟᱞ ᱱᱮᱦᱨᱩ ᱚᱠᱟ ᱥᱟᱞ ᱨᱮ ᱡᱟᱱᱟᱢ ᱞᱮᱱᱟᱭ ᱟᱨ ᱚᱠᱟ ᱥᱟᱞ ᱨᱮ ᱵᱚᱸᱜᱟ ᱛᱟᱞᱟ ᱠᱟᱱᱟᱭ, ᱵᱟᱲᱟᱭᱟᱯᱮ? ᱤᱧᱤᱧ ᱞᱟᱹᱭᱟ, ᱤᱧᱤᱧ ᱞᱟᱹᱭᱟ᱾ 1889 ᱥᱟᱞ ᱨᱮᱭᱟᱜ 14 ᱱᱚᱵᱷᱮᱢᱵᱚᱨ ᱡᱟᱱᱟᱢ ᱞᱮᱱᱟᱭ ᱟᱨ 27 ᱢᱮ 1964 ᱥᱟᱞ ᱨᱮ ᱵᱚᱸᱜᱟ ᱛᱟᱞᱟ ᱟᱠᱟᱱᱟᱭ᱾ ᱡᱚᱛᱷᱟᱛ ᱛᱮᱞᱟᱢ ᱮᱢ ᱠᱟᱫᱟᱢ ᱥᱩᱵᱷᱟᱥ᱾ ᱟᱨ ᱦᱚᱯᱚᱱ ᱦᱚᱯᱚᱱ ᱜᱤᱫᱽᱨᱟᱹ ᱠᱚ ᱪᱮᱫ ᱧᱩᱛᱩᱢ ᱛᱮᱠᱚ ᱦᱚᱦᱚ ᱟᱭᱟ? ᱪᱟᱪᱟ ᱱᱮᱦᱨᱩ᱾ ᱪᱮᱫᱟᱜ ᱥᱮ ᱡᱚᱣᱦᱚᱨᱞᱟᱞ ᱱᱮᱦᱨᱩ ᱜᱤᱫᱽᱨᱟᱹ ᱫᱚᱢᱮ ᱠᱩᱥᱤᱭᱟᱠᱚ ᱛᱟᱦᱮᱸᱜ ᱮ᱾ ᱴᱷᱤᱠ ᱜᱮᱢ ᱞᱟᱹᱭ ᱠᱟᱫᱟ ᱤᱱᱫᱨᱟᱱᱤ᱾ ᱡᱚᱣᱦᱚᱨᱞᱟᱞ ᱱᱮᱦᱨᱩ ᱫᱚ ᱱᱟᱦᱟᱜ ᱥᱚᱥᱚᱱᱚᱜ ᱨᱮᱱ ᱠᱟᱹᱨᱤᱜᱚᱨ ᱠᱟᱱᱟᱭ᱾ ᱟᱨ ᱵᱟᱵᱟᱣᱟᱜ ᱧᱩᱛᱩᱢ ᱯᱮ ᱵᱟᱰᱟᱭᱟ? ᱤᱧᱤᱧ ᱵᱟᱲᱟᱭᱟ᱾ ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱢᱚᱛᱤᱞᱟᱞ ᱱᱮᱦᱨᱩ᱾ ᱴᱷᱤᱠ ᱜᱮᱢ ᱞᱟᱹᱭ ᱠᱟᱫᱟ ᱚᱨᱪᱚᱱᱟ᱾ ᱢᱚᱛᱤᱞᱟᱞ ᱱᱮᱦᱨᱩ ᱫᱚ ᱢᱤᱫ ᱠᱤᱥᱟᱹᱬ ᱵᱮᱨᱤᱥᱴᱟᱨ ᱛᱟᱦᱮᱸ ᱞᱮᱱᱟᱭ᱾ ᱟᱨ ᱟᱡ ᱭᱩᱣᱟᱜ ᱧᱩᱛᱩᱢ ᱯᱮ ᱵᱟᱲᱟᱭᱟ? ᱵᱟᱝ, ᱵᱟᱝᱞᱮ ᱵᱟᱲᱟᱭᱟ᱾ ᱤᱧᱤᱧ ᱵᱟᱲᱟᱭᱟ᱾ ᱟᱡ ᱭᱩᱣᱟᱜ ᱧᱩᱛᱩᱢ ᱫᱚ ᱦᱩᱭᱩᱜ ᱠᱟᱱᱟ ᱥᱚᱨᱩᱯᱨᱟᱱᱤ ᱛᱷᱚᱥᱩ᱾ ᱡᱚᱣᱦᱚᱨᱞᱟᱞ ᱱᱮᱦᱨᱩ ᱜᱤᱫᱽᱨᱟᱹ ᱠᱚᱣᱟᱜ ᱥᱮᱪᱮᱫ ᱞᱟᱹᱜᱤᱫ ᱟᱹᱰᱤ ᱠᱤᱪᱷᱩᱭ ᱠᱚᱨᱟᱣ ᱞᱮᱫᱟ᱾ Indian Institute of Technology, All Indian Institute of Medical Sciences R Indian institute of management ᱮ ᱵᱮᱱᱟᱣ ᱞᱮᱫᱟ ᱟᱭᱟᱜ ᱠᱩᱨᱩᱢᱩᱴᱩ ᱛᱮᱜᱮ᱾ ᱚᱯᱩᱥᱴᱤ ᱡᱟᱛᱮ ᱵᱟᱝ ᱦᱩᱭᱩᱜᱼᱟ, ᱚᱱᱟ ᱞᱟᱹᱜᱤᱫ ᱯᱨᱟᱭᱢᱟᱨᱤ ᱥᱠᱩᱞ ᱠᱚᱨᱮ ᱜᱤᱫᱽᱨᱟᱹ ᱠᱚ ᱞᱟᱹᱜᱤᱫ ᱛᱚᱣᱟ ᱨᱮᱱᱟᱜ ᱮ ᱵᱮᱵᱚᱥᱛᱷᱟ ᱞᱮᱫᱟᱭ᱾ ᱚᱨᱪᱚᱱᱟ, ᱛᱤᱱᱟᱹᱜ ᱠᱤᱪᱷᱩᱢ ᱵᱟᱰᱟᱭᱟ, ᱤᱧ ᱦᱚᱸ ᱛᱮᱦᱮᱧᱤᱧ ᱵᱟᱰᱟᱭ ᱧᱟᱢ ᱠᱮᱫᱟ᱾ ᱚᱨᱪᱚᱱᱟ ᱢᱟᱹᱭ ᱫᱚ ᱟᱹᱰᱤ ᱠᱤᱪᱷᱩᱭ ᱵᱟᱲᱟᱭᱟ, ᱫᱚᱢᱮ ᱯᱟᱲᱦᱟᱜ ᱟᱭ ᱠᱤᱱᱛᱩ᱾ ᱟᱯᱮ ᱦᱚᱸ ᱯᱟᱲᱦᱟᱜ ᱯᱮ, ᱵᱷᱟᱜᱮ ᱴᱷᱤᱠ ᱡᱷᱚᱛᱚ ᱯᱮ ᱵᱟᱲᱟᱭ ᱧᱟᱢᱟ᱾ ᱟᱨ ᱱᱤᱛᱚᱜ ᱟᱯᱮ ᱚᱠᱚᱭ ᱪᱮᱫ ᱯᱮ ᱞᱟᱹᱭᱟ, ᱞᱟᱹᱭ ᱯᱮᱥᱮ᱾ ᱤᱧ ᱢᱤᱫᱴᱮᱱ ᱚᱱᱚᱬᱦᱮᱧ ᱞᱟᱹᱭᱟ᱾ ᱚᱠᱚᱭ? ᱵᱤᱵᱷᱟᱥ? ᱦᱮᱸ, ᱞᱟᱹᱭ ᱢᱮ᱾ ᱜᱤᱫᱽᱨᱟᱹ ᱵᱟᱣᱞᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱟᱞᱚᱢ ᱨᱟᱜᱟ, ᱟᱞᱚᱢ ᱨᱟᱜᱟ, ᱮ ᱦᱚᱯᱚᱱ ᱵᱟᱹᱵᱩ, ᱵᱟᱝᱠᱷᱟᱱᱤᱧ ᱮᱜᱮᱨ ᱢᱮᱭᱟ, ᱮ ᱵᱟᱹᱵᱩ ᱴᱷᱟᱹᱵᱩ᱾ ᱦᱟᱹᱱᱤ ᱦᱟᱹᱱᱤ ᱥᱮᱨᱢᱟ ᱨᱮ ᱟᱢᱟᱜ ᱛᱷᱟᱹᱨᱤ ᱞᱮᱠᱟᱱ, ᱪᱟᱸᱫᱚ ᱢᱟᱢᱟᱭ ᱰᱤᱜᱤ ᱢᱤᱜᱤ ᱦᱟᱹᱱᱤᱭ ᱨᱟᱠᱟᱵ ᱟᱠᱟᱱ᱾ ᱠᱚᱭᱮᱭᱟᱞᱟᱝ ᱪᱟᱸᱫᱚ ᱢᱟᱢᱟ, ᱢᱟᱥᱮ ᱛᱚᱣᱟ ᱫᱟᱠᱟ, ᱮᱸᱰᱮ ᱠᱷᱟᱱᱮᱢ ᱦᱟᱨᱟᱜ ᱟᱥᱮ ᱢᱟᱨᱟᱝ ᱫᱟᱫᱟ ᱞᱮᱠᱟ᱾ ᱵᱟᱹᱵᱩ ᱞᱟᱹᱜᱤᱫ ᱛᱚᱣᱟ ᱫᱟᱠᱟ ᱫᱮᱥᱮ ᱪᱟᱸᱫᱚ ᱢᱟᱢᱟ, ᱜᱩᱞᱟᱹᱪ ᱵᱟᱦᱟ ᱥᱤᱫ ᱠᱟᱛᱮ ᱢᱟᱞᱟᱭ ᱜᱩᱛᱩ ᱟᱢᱟ᱾ ᱫᱟᱭᱟ ᱠᱟᱛᱮ ᱵᱟᱹᱵᱩ ᱛᱟᱞᱮᱢ ᱴᱤᱠᱟᱹ ᱦᱚᱴᱚ ᱟᱭᱟ᱾ ᱟᱢᱟᱜ ᱢᱚᱪᱟ ᱨᱮᱭᱟᱜ ᱞᱟᱸᱫᱟᱢ ᱩᱪᱟᱹᱲ ᱦᱚᱴᱚ ᱠᱟᱭᱟ᱾ ᱵᱟᱹᱵᱩ ᱛᱟᱞᱮ ᱛᱮᱦᱮᱧ ᱠᱷᱚᱱᱟᱜ ᱟᱫᱚ ᱵᱟᱝ ᱮ ᱨᱟᱜᱟᱭ᱾ ᱫᱮᱥᱮ ᱞᱚᱜᱚᱱ ᱪᱟᱸᱫᱚ ᱢᱟᱢᱟ, ᱫᱮᱥᱮ ᱛᱚᱣᱟ ᱫᱟᱠᱟ᱾ ᱵᱟᱦ, ᱟᱹᱰᱤ ᱵᱷᱟᱜᱮ ᱦᱩᱭ ᱠᱟᱱᱟ᱾ ᱤᱧ ᱢᱤᱫᱴᱟᱝ ᱚᱱᱚᱬᱦᱮᱧ ᱞᱟᱹᱭᱟ᱾ ᱥᱩᱵᱷᱟᱥ, ᱢᱟ ᱞᱟᱹᱭ ᱢᱮ᱾ ᱪᱷᱩᱴᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱜᱚᱰᱟ ᱨᱮᱵᱚᱱ ᱩᱨᱟᱹᱢᱟᱞᱟ, ᱵᱮᱱᱟᱣ ᱟᱵᱚᱱ ᱴᱩᱴᱤ᱾ ᱫᱮᱞᱟ ᱡᱚᱛᱚ ᱦᱩᱰᱤᱧ ᱢᱟᱨᱟᱝ, ᱥᱮᱬᱟᱭᱟᱵᱚᱱ ᱴᱩᱴᱤ ᱛᱮᱨᱟᱝ᱾ ᱠᱟᱹᱢᱤ ᱢᱮᱱᱟᱜ ᱵᱟᱵᱚᱱ ᱜᱮᱨᱟᱝ, ᱫᱮᱞᱟ ᱪᱤᱢᱠᱤ ᱪᱩᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱦᱟᱥᱟ ᱨᱮᱭᱟᱜ ᱴᱩᱠᱩᱡ ᱠᱟᱸᱰᱟ, ᱵᱮᱱᱟᱣ ᱟᱵᱚᱱ ᱪᱮᱞᱟᱝ ᱦᱟᱴᱟᱜ᱾ ᱛᱟᱞᱮ ᱥᱟᱠᱟᱢ ᱠᱟᱹᱯᱤ ᱠᱷᱟᱲᱟ, ᱵᱮᱱᱟᱣ ᱟᱵᱚᱱ ᱴᱟᱹᱴᱤ᱾ ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱵᱮᱵᱟᱜᱟᱵᱚ ᱪᱷᱩᱴᱤ ᱦᱤᱞᱳᱜ, ᱵᱤᱨ ᱯᱟᱠᱟᱲᱚ ᱫᱮᱵᱚᱱ ᱵᱚᱞᱚ᱾ ᱩᱞ ᱫᱟᱨᱮ ᱨᱮ ᱢᱟᱵᱚᱱ ᱡᱷᱩᱞᱚᱜ, ᱨᱟᱹᱥᱠᱟᱹᱜ ᱟᱵᱚᱱ ᱠᱷᱟᱹᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱵᱟᱦ, ᱟᱹᱰᱤ ᱵᱷᱟᱜᱮ ᱦᱩᱭ ᱠᱟᱱᱟ ᱥᱩᱵᱷᱟᱥ᱾ ᱤᱱᱫᱨᱟᱱᱤ, ᱟᱢ ᱡᱟᱦᱟᱱᱟᱜ ᱮᱢ ᱞᱟᱹᱭᱟ? ᱦᱳᱭ, ᱤᱧ ᱢᱤᱫᱴᱟᱝ ᱚᱱᱚᱬᱦᱮ ᱤᱧ ᱞᱟᱹᱭᱟ᱾ ᱚᱱᱚᱬᱦᱮᱭᱟᱜ ᱧᱩᱛᱩᱢ ᱫᱚ ᱪᱮᱬᱮ ᱟᱲᱟᱝ᱾ ᱚᱞ ᱟᱠᱟᱫᱟᱭ ᱵᱤᱯᱤᱱ ᱪᱚᱱᱫᱨᱚ ᱢᱩᱨᱢᱩ᱾ ᱠᱟᱹᱴᱤᱡ ᱠᱟᱹᱴᱤᱡ ᱢᱟᱹᱭ ᱵᱟᱹᱵᱩ, ᱫᱮᱞᱟ ᱦᱤᱡᱩᱜ ᱟᱵᱚᱱ, ᱪᱮᱬᱮ ᱟᱲᱟᱝ ᱟᱠᱷᱲᱟ ᱨᱮ ᱫᱮᱞᱟ ᱥᱮᱞᱮᱫᱚᱜ ᱟᱵᱚᱱ᱾ ᱠᱟᱹᱴᱤᱡ ᱠᱟᱹᱴᱤᱡ ᱚᱱᱚᱬᱦᱮ ᱟᱠᱷᱲᱟ ᱟᱫᱚᱨᱟᱵᱚᱱ, ᱡᱚᱛᱷᱟᱛ ᱨᱮᱱᱟᱜ ᱫᱤᱥ ᱦᱩᱫᱤᱥ ᱫᱮᱞᱟ ᱪᱮᱢᱮᱫᱟᱵᱚᱱ᱾ ᱚᱞᱚᱜ ᱯᱟᱲᱦᱟᱣ ᱥᱮᱬᱟ ᱠᱟᱛᱮ ᱟᱹᱠᱤᱞ ᱨᱮᱵᱮᱫᱟᱵᱚᱱ, ᱫᱤᱥᱚᱢ ᱛᱟᱞᱟ ᱵᱟᱹᱲᱤᱡ ᱵᱤᱨᱩᱫ ᱡᱟᱜᱮ ᱦᱩᱭᱩᱜ ᱛᱟᱵᱚᱱ᱾ ᱠᱩᱭᱞᱤ ᱟᱲᱟᱝ, ᱢᱤᱨᱩ ᱟᱲᱟᱝ ᱟᱨ ᱫᱩᱞᱟᱹᱲ ᱟᱲᱟᱝ, ᱡᱚᱛᱚᱱᱟᱵᱚᱱ, ᱡᱟᱜᱟᱣᱟᱵᱚᱱ ᱥᱚᱱᱚᱛ ᱥᱚᱦᱟᱜ ᱟᱲᱟᱝ᱾ ᱢᱟᱹᱥᱤ, ᱚᱨᱪᱚᱱᱟ ᱦᱚᱸ ᱢᱤᱫᱴᱟᱝ ᱚᱱᱚᱬᱦᱮ ᱮ ᱞᱟᱹᱭᱟ᱾ ᱦᱳᱭ, ᱞᱟᱹᱭ ᱢᱮ᱾ ᱤᱧ ᱢᱤᱫᱴᱮᱱ ᱚᱱᱚᱬᱦᱮᱧ ᱞᱟᱹᱭᱟ᱾ ᱚᱱᱚᱬᱦᱮᱭᱟᱜ ᱧᱩᱛᱩᱢ ᱫᱚ ᱦᱩᱭᱩᱜ ᱠᱟᱱᱟ ᱨᱟᱵᱟᱝ ᱫᱤᱱ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱨᱟᱵᱟᱝ ᱫᱤᱱᱟᱜ ᱠᱟᱛᱷᱟᱧ ᱞᱟᱹᱭᱮᱫ, ᱥᱤᱥᱤᱨ ᱧᱩᱨᱩᱜ ᱚᱛ ᱨᱮ᱾ ᱫᱤᱱ ᱫᱚ ᱯᱷᱮᱨᱟᱜ ᱨᱟᱵᱟᱝ ᱟᱫᱚ, ᱥᱟᱵ ᱛᱟᱭᱟᱭ ᱟᱛ ᱨᱮ᱾ ᱜᱷᱟᱸᱡᱮᱲ ᱜᱷᱟᱸᱡᱮᱲ ᱵᱮᱲᱟᱭ ᱨᱟᱠᱟᱵ, ᱦᱟᱹᱥᱩᱨᱚᱜ ᱟᱭ ᱥᱟᱴ ᱜᱮ᱾ ᱧᱤᱫᱟᱹ ᱱᱚᱛᱮ ᱟᱹᱰᱤ ᱛᱤᱨᱤᱡ, ᱡᱟᱹᱯᱤᱫ ᱥᱮᱛᱟᱜ ᱟᱸᱴ ᱜᱮ᱾ ᱮᱥᱮᱫ ᱠᱟᱛᱮ ᱥᱮᱛᱟᱜ ᱡᱚᱠᱷᱟᱱ ᱠᱩᱞᱦᱤ ᱥᱮᱸᱜᱮᱞ ᱟᱛᱨᱟ, ᱦᱚᱲ ᱠᱚ ᱡᱚᱨᱚᱜ ᱨᱳᱜᱽ ᱫᱚ ᱥᱚᱨᱚᱜ, ᱠᱟᱹᱪᱨᱟᱹ ᱠᱚᱴᱷᱮᱱ ᱠᱟᱹᱪᱨᱟᱹ᱾ ᱦᱟᱲᱟᱢ ᱵᱩᱰᱷᱤ ᱦᱚᱲ ᱠᱚ ᱫᱚᱦᱚᱭ ᱵᱩᱨᱥᱤ ᱥᱮᱸᱜᱮᱞ ᱴᱷᱟᱶ ᱨᱮ᱾ ᱢᱤᱢᱤᱫ ᱛᱚᱦᱚᱵ ᱴᱷᱮᱠᱟᱣ ᱟᱠᱚ ᱥᱟᱦᱟᱱ ᱢᱤᱢᱤᱫ ᱫᱷᱟᱣ ᱨᱮ᱾ ᱠᱩᱥᱱᱤ ᱵᱟᱦᱟ ᱥᱟᱡᱟᱣ ᱠᱟᱜᱼᱟᱭ ᱟᱢ ᱫᱚ ᱠᱚᱪᱟ ᱵᱟᱲᱜᱮ᱾ ᱛᱩᱲᱤ ᱜᱩᱡᱟᱹᱜ ᱵᱟᱦᱟᱜ ᱨᱮᱫᱚ ᱱᱟᱯᱟᱭ ᱧᱮᱞᱚᱜ ᱟᱨᱜᱮ᱾ ᱥᱟᱠᱟᱢ ᱧᱩᱨᱩᱜ ᱮᱦᱚᱵ ᱟᱠᱟᱱ, ᱧᱩᱨ ᱪᱟᱵᱟᱜᱼᱟ ᱟᱹᱣᱨᱤ᱾ ᱦᱚᱨ ᱨᱮ ᱟᱫᱚ ᱥᱟᱜᱟᱫ ᱵᱟᱹᱱᱩᱜ, ᱢᱮᱱᱟᱜ ᱨᱮᱦᱚᱸ ᱥᱟᱹᱣᱲᱤ᱾ ᱫᱟᱜ ᱦᱚᱸ ᱨᱟᱵᱟᱝ ᱜᱟᱰᱟ ᱟᱫᱮ, ᱱᱟᱹᱭ ᱨᱮ ᱞᱮᱜᱤᱱ ᱥᱩᱥᱛᱤ᱾ ᱜᱤᱫᱽᱨᱟᱹ ᱛᱩᱯᱩᱱ ᱵᱟᱝ ᱠᱚ ᱨᱮᱵᱮᱱ, ᱨᱟᱵᱟᱝ ᱜᱮᱪᱚ ᱡᱟᱹᱥᱛᱤ᱾ ᱵᱟᱦ, ᱟᱹᱰᱤ ᱵᱷᱟᱜᱮ ᱚᱨᱪᱚᱱᱟ᱾ ᱤᱧ ᱦᱚᱸ ᱢᱤᱫᱴᱟᱝ ᱚᱱᱚᱬᱦᱮᱧ ᱞᱟᱹᱭᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱯᱩᱥᱤ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱜᱚᱰᱚ ᱡᱚᱡᱚᱢ ᱥᱩᱥᱤ, ᱦᱮᱱᱟᱭ ᱛᱟᱞᱮ ᱯᱩᱥᱤ᱾ ᱜᱚᱲᱚᱢ ᱵᱟᱵᱟ ᱫᱩᱞᱟᱹᱲ ᱠᱟᱛᱮᱭ ᱧᱩᱛᱩᱢ ᱞᱮᱫᱮ ᱞᱩᱥᱤ᱾ ᱡᱚᱡᱚᱢ ᱡᱚᱠᱷᱟᱡ ᱫᱟᱠᱟ ᱩᱫᱩᱜ ᱟᱹᱧᱟᱭ ᱰᱟᱴᱟ᱾ ᱢᱤᱭᱩᱝ ᱢᱤᱭᱩᱝ ᱟᱲᱟᱝ ᱟᱛᱮ ᱞᱟᱦᱟᱭ ᱛᱟᱭᱟ ᱠᱟᱴᱟ᱾ ᱠᱟᱹᱢᱤ ᱞᱟᱸᱜᱟ ᱡᱚᱦᱚᱜ ᱡᱤᱣᱤ ᱨᱚᱦᱚ ᱴᱚᱦᱚᱜ᱾ ᱯᱩᱥᱤ ᱫᱚᱭ ᱜᱮᱸᱰᱷᱮᱨ ᱵᱟᱲᱟᱭ ᱥᱚᱜᱮ ᱛᱟᱭᱟᱭ ᱵᱚᱦᱚᱜ᱾ ᱠᱷᱟᱹᱞᱤ ᱯᱟᱸᱡᱟᱭ ᱵᱟᱛᱟᱨ ᱯᱤᱴᱷᱟᱹᱭ ᱡᱟᱛᱟᱨ ᱠᱟᱛᱟᱨ᱾ ᱠᱟᱨᱟᱦᱤ ᱨᱮ ᱵᱟᱥᱟᱝ ᱛᱚᱣᱟ ᱱᱤᱸᱜᱮᱭ ᱟᱸᱡᱮᱫ ᱦᱟᱛᱟᱲ᱾ ᱡᱩᱫᱤ ᱵᱟᱲᱟᱭ ᱯᱩᱴᱤ ᱡᱤᱞ ᱦᱟᱹᱠᱩ ᱠᱩᱴᱤ᱾ ᱢᱮᱱᱟᱜ ᱡᱟᱦᱟᱱ ᱮᱸᱰᱮ ᱠᱷᱟᱱᱮ ᱢᱟᱥᱮᱲ ᱠᱟᱜᱼᱟ ᱠᱟᱹᱴᱤ᱾ ᱦᱚᱯᱚᱱ ᱵᱤᱴᱤ ᱴᱩᱥᱤ ᱱᱚᱝᱠᱟ ᱫᱚ ᱵᱟᱭ ᱠᱩᱥᱤ᱾ ᱚᱱᱟᱛᱮ ᱥᱮ ᱫᱟᱞᱮ ᱜᱮᱭᱟ ᱱᱤᱜᱮᱭ ᱢᱮᱛᱟᱭ ᱫᱩᱥᱤ᱾ ᱢᱟᱹᱥᱤ, ᱟᱢ ᱢᱤᱫᱴᱮᱱ ᱥᱮᱨᱮᱧ ᱟᱸᱡᱚᱢ ᱟᱞᱮ ᱢᱮᱥᱮ᱾ ᱵᱩᱨᱩ ᱪᱮᱛᱟᱱ ᱪᱟᱢᱯᱟ ᱵᱟᱦᱟ, ᱤᱛᱟᱹ ᱫᱮᱵᱚᱱ ᱵᱟᱹᱱᱤᱡᱟ᱾ ᱵᱩᱨᱩ ᱪᱮᱛᱟᱱ ᱪᱟᱢᱯᱟ ᱵᱟᱦᱟ, ᱤᱛᱟᱹ ᱫᱮᱵᱚᱱ ᱵᱟᱹᱱᱤᱡᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱰᱟᱹᱨ ᱯᱮᱨᱮᱡ ᱵᱟᱦᱟ ᱞᱮᱱᱠᱷᱟᱱ ᱞᱮᱱᱠᱷᱟᱱ ᱦᱤᱥᱤ ᱦᱚᱭᱛᱮ ᱥᱚᱸᱫᱚᱭᱚ ᱴᱟᱝ, ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱸᱫᱚᱭᱚ ᱴᱟᱝ, ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱳᱲ ᱩᱛᱟᱹᱨᱟ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱳᱲ ᱩᱛᱟᱹᱨᱟ᱾ ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ, ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱸᱫᱚᱭᱚ ᱴᱟᱝ, ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱸᱫᱚᱭᱚ ᱴᱟᱝ, ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱳᱲ ᱩᱛᱟᱹᱨᱟ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱳᱲ ᱩᱛᱟᱹᱨᱟ᱾ ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ, ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱱᱤᱛᱚᱜ ᱫᱚ ᱤᱧ ᱠᱩᱫᱩᱢᱤᱧ ᱠᱩᱞᱤ ᱯᱮᱭᱟ᱾ ᱚᱠᱚᱭ ᱯᱮ ᱞᱟᱹᱭ ᱫᱟᱲᱮᱭᱟᱜᱼᱟ, ᱧᱮᱞᱤᱧ᱾ ᱠᱩᱫᱩᱢ ᱨᱮ ᱠᱩᱲᱤᱫ ᱠᱩᱲᱤᱫ ᱵᱤᱱ ᱡᱟᱸᱜᱮ ᱛᱮ ᱡᱷᱟᱹᱱᱴᱤ ᱠᱚ ᱮᱴᱮᱫ ᱟᱠᱟᱫᱟ᱾ ᱤᱧᱤᱧ ᱵᱟᱲᱟᱭᱟ᱾ ᱛᱮᱞᱟ ᱫᱚ ᱦᱩᱭᱩᱜ ᱠᱟᱱᱟ ᱮᱱᱮᱡ ᱠᱩᱲᱤ᱾ ᱴᱷᱤᱠ ᱜᱮᱢ ᱞᱟᱹᱭ ᱠᱟᱫᱟ᱾ ᱠᱩᱫᱩᱢ ᱨᱮ ᱠᱩᱲᱤᱫ ᱠᱩᱲᱤᱫ ᱞᱟᱹᱭ ᱵᱟᱜ ᱡᱷᱟᱸᱡᱽᱨᱟ ᱯᱮ ᱯᱟᱸᱡᱽᱨᱟ᱾ ᱢᱟ ᱞᱟᱹᱭ ᱢᱮ, ᱫᱷᱚᱨᱚᱢ ᱢᱟᱢᱟ ᱪᱮᱫ? ᱛᱮᱞᱟ ᱫᱚ ᱦᱩᱭᱩᱜ ᱠᱟᱱᱟ ᱯᱟᱨᱠᱚᱢ᱾ ᱴᱷᱤᱠ ᱜᱮᱢ ᱞᱟᱹᱭ ᱠᱟᱫᱟ ᱵᱤᱵᱷᱟᱥ᱾ ᱠᱩᱫᱩᱢ ᱨᱮ ᱠᱩᱲᱤᱫ ᱠᱩᱲᱤᱫ, ᱨᱚᱦᱚᱲ ᱵᱟᱸᱫᱽ ᱨᱮ ᱠᱚᱜ ᱠᱚ ᱫᱚᱱ, ᱠᱩᱥᱤ ᱠᱟᱱᱟᱭ ᱜᱤᱫᱽᱨᱟᱹ ᱦᱚᱯᱚᱱ᱾ ᱤᱧ ᱵᱟᱲᱟᱭᱟ᱾ ᱛᱮᱞᱟ ᱫᱚ ᱦᱩᱭᱩᱜ ᱠᱟᱱᱟ ᱡᱚᱱᱰᱨᱟ ᱟᱛᱟ᱾ ᱡᱚᱛᱷᱟᱛ ᱛᱮᱞᱟᱢ ᱮᱢ ᱠᱟᱫᱟᱢ ᱥᱩᱵᱷᱟᱥ᱾ ᱠᱩᱫᱩᱢ ᱨᱮ ᱠᱩᱲᱤᱫ ᱠᱩᱲᱤᱫ, ᱪᱚᱴ ᱨᱮ ᱛᱩᱠᱟᱹ, ᱚᱛ ᱨᱮ ᱵᱮᱞᱮ᱾ ᱛᱮᱞᱟ ᱫᱚ ᱦᱩᱭᱩᱜ ᱠᱟᱱᱟ ᱢᱟᱛᱠᱚᱢ᱾ ᱴᱷᱤᱠ ᱜᱮᱢ ᱞᱟᱹᱭ ᱠᱟᱫᱟ ᱤᱱᱫᱨᱟᱱᱤ᱾ ᱠᱩᱫᱩᱢ ᱨᱮ ᱠᱩᱲᱤᱫ ᱠᱩᱲᱤᱫ, ᱡᱷᱚᱛᱚ ᱠᱷᱚᱱᱟᱜ ᱪᱚᱴ ᱨᱮᱢ ᱛᱟᱦᱮᱸ ᱠᱟᱱ ᱫᱚ, ᱡᱷᱚᱛᱚ ᱠᱷᱚᱱᱟᱜ ᱱᱤᱫᱷᱟᱹᱱ ᱡᱚᱢᱟᱜ ᱛᱟᱢ ᱫᱚ? ᱛᱮᱞᱟ ᱫᱚ ᱦᱩᱭᱩᱜ ᱠᱟᱱᱟ ᱜᱤᱫᱤ᱾ ᱴᱷᱤᱠ ᱜᱮ᱾ ᱠᱩᱫᱩᱢ ᱨᱮ ᱠᱩᱲᱤᱫ ᱠᱩᱲᱤᱫ, ᱢᱤᱫ ᱴᱩᱠᱩᱡ ᱫᱟᱜ ᱨᱮ ᱯᱩᱴᱤᱜ ᱟᱠᱚ ᱪᱤᱞᱵᱤᱞ᱾ ᱛᱮᱞᱟ ᱫᱚ ᱦᱩᱭᱩᱜ ᱠᱟᱱᱟ ᱫᱟᱠᱟ᱾ ᱡᱚᱛᱷᱟᱛ ᱛᱮᱞᱟᱢ ᱮᱢ ᱠᱟᱫᱟᱢ ᱚᱨᱪᱚᱱᱟ᱾ ᱠᱩᱫᱩᱢ ᱨᱮ ᱠᱩᱲᱤᱫ ᱠᱩᱲᱤᱫ, ᱢᱟᱢᱚᱭᱟᱠᱤᱱ ᱛᱟᱯᱟᱢᱟ, ᱢᱟᱭᱟᱢ ᱜᱮᱠᱤᱱ ᱩᱞᱟᱹᱭᱟ᱾ ᱵᱟᱯᱮ ᱞᱟᱹᱭ ᱫᱟᱲᱮᱭᱟᱜ ᱠᱟᱱᱟ ᱛᱚ? ᱤᱧ ᱜᱤᱧ ᱞᱟᱹᱭ ᱛᱟᱯᱮ ᱠᱟᱱᱟ᱾ ᱛᱮᱞᱟ ᱫᱚ ᱦᱩᱭᱩᱜ ᱠᱟᱱᱟ ᱥᱩᱱᱩᱢ ᱯᱟᱴᱟ᱾ ᱟᱪᱪᱷᱟ, ᱛᱮᱦᱮᱧ ᱡᱤᱞ ᱯᱤᱴᱷᱟᱹ ᱵᱮᱱᱟᱣ ᱠᱟᱫᱟ ᱟᱯᱮ ᱞᱟᱹᱜᱤᱫ᱾ ᱡᱷᱚᱛᱚ ᱦᱚᱲ ᱡᱚᱢ ᱯᱮ ᱦᱳᱭ᱾ ᱦᱳᱭ᱾ ᱤᱧ ᱞᱟᱦᱟᱛᱤᱧ ᱡᱚᱢᱟ, ᱫᱚᱢᱮ ᱨᱮᱸᱜᱮᱡ ᱟᱠᱟᱫᱤᱧᱟ᱾ ᱟᱪᱪᱷᱟ, ᱟᱪᱪᱷᱟ, ᱟᱢᱜᱮᱧ ᱞᱟᱦᱟᱛᱤᱧ ᱮᱢᱟᱢᱟ᱾ ᱟᱦ, ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱡᱚᱢ ᱯᱚᱨᱮ ᱡᱷᱚᱛᱚ ᱦᱚᱲ ᱫᱚᱢᱮ ᱠᱚ ᱨᱟᱹᱥᱠᱟᱹᱭᱮᱱᱟ᱾ ᱢᱟᱹᱥᱤ, ᱟᱵᱚ ᱡᱷᱚᱛᱚ ᱦᱚᱲ ᱢᱤᱫ ᱥᱟᱶᱛᱮ ᱢᱤᱫᱴᱮᱱ ᱵᱚᱱ ᱥᱮᱨᱮᱧᱟ᱾ ᱴᱷᱤᱠ ᱜᱮ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢᱤᱡ ᱵᱚᱸᱜᱟ ᱵᱩᱨᱩ, ᱟᱢᱟᱜ ᱫᱷᱚᱨᱚᱢ ᱯᱟᱹᱛᱭᱟᱹᱣ ᱪᱮᱛᱟᱱ ᱨᱮ᱾ ᱟᱪᱪᱷᱟ, ᱟᱪᱪᱷᱟ, ᱟᱢᱜᱤᱧ ᱞᱟᱦᱟᱛᱤᱧ ᱮᱢᱟᱢᱟ᱾ ᱟᱦ, ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱡᱚᱢ ᱯᱚᱨᱮ ᱡᱷᱚᱛᱚ ᱦᱚᱲ ᱫᱚᱢᱮ ᱠᱚ ᱨᱟᱹᱥᱠᱟᱹᱭᱮᱱᱟ᱾ ᱢᱟᱹᱥᱤ, ᱟᱵᱚ ᱡᱷᱚᱛᱚ ᱦᱚᱲ ᱢᱤᱫ ᱥᱟᱶᱛᱮ ᱢᱤᱫᱴᱮᱱ ᱵᱚᱱ ᱥᱮᱨᱮᱧᱟ᱾ ᱴᱷᱤᱠ ᱜᱮ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢᱤᱡ ᱵᱚᱸᱜᱟ ᱵᱩᱨᱩ, ᱟᱢᱟᱜ ᱫᱷᱚᱨᱚᱢ ᱟᱪᱪᱷᱟ, ᱟᱪᱪᱷᱟ, ᱟᱢᱜᱮ ᱤᱧ ᱞᱟᱦᱟᱛᱤᱧ ᱮᱢᱟᱢᱟ᱾ ᱟᱦ, ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱡᱚᱢ ᱯᱚᱨᱮ ᱡᱷᱚᱛᱚ ᱦᱚᱲ ᱫᱚᱢᱮ ᱠᱚ ᱨᱟᱹᱥᱠᱟᱹᱭᱮᱱᱟ᱾ ᱢᱟᱹᱥᱤ, ᱟᱵᱚ ᱡᱷᱚᱛᱚ ᱦᱚᱲ ᱢᱤᱫ ᱥᱟᱶᱛᱮ ᱢᱤᱫᱴᱮᱱ ᱵᱚᱱ ᱥᱮᱨᱮᱧᱟ᱾ ᱴᱷᱤᱠ ᱜᱮ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢᱤᱡ ᱵᱚᱸᱜᱟ ᱵᱩᱨᱩ, ᱟᱢᱟᱜ ᱫᱷᱚᱨᱚᱢ ᱯᱟᱹᱛᱭᱟᱹᱣ ᱪᱮᱛᱟᱱ ᱨᱮ ᱢᱮᱱᱟᱜ᱾ ᱵᱚᱸᱜᱟ ᱵᱩᱨᱩ, ᱟᱢᱟᱜ ᱫᱷᱚᱨᱚᱢ ᱯᱟᱹᱛᱭᱟᱹᱣ ᱪᱮᱛᱟᱱ ᱨᱮ ᱢᱮᱱᱟᱜ ᱫᱚᱨᱚᱢ᱾ ᱡᱩᱫᱟᱹ ᱜᱮᱛᱟᱢ ᱟᱢᱟᱜ ᱟᱹᱨᱤᱪᱟᱹᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱡᱩᱫᱟᱹ ᱮᱱᱮᱡ ᱥᱮᱨᱮᱧ, ᱚᱲᱟᱜ ᱫᱩᱣᱟᱹᱨ, ᱯᱟᱹᱨᱥᱤ ᱟᱭᱳ ᱛᱮᱦᱚᱸ ᱵᱟᱝᱜᱮᱢ ᱴᱩᱣᱟᱹᱨ᱾ ᱚᱲᱟᱜ ᱨᱮᱭᱟᱜ ᱦᱮᱱᱟᱜ ᱡᱩᱫᱟᱹ ᱴᱷᱤᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱪᱪᱷᱟ, ᱛᱮᱦᱮᱧ ᱫᱚ ᱛᱟᱦᱚᱞᱮ ᱱᱤᱭᱟᱹ ᱫᱷᱟᱹᱵᱤᱡ ᱜᱮ᱾ ᱟᱨᱦᱚᱸ ᱯᱚᱨᱮ ᱵᱚᱱ ᱧᱟᱯᱟᱢᱟ, ᱦᱳᱭ ᱥᱮ? ᱦᱳᱭ᱾ ᱜᱤᱫᱽᱨᱟᱹ ᱠᱚᱣᱟᱜ ᱢᱟᱦᱟ ᱫᱤᱥᱟᱹ ᱠᱟᱛᱮ ᱜᱤᱫᱽᱨᱟᱹ ᱠᱚᱣᱟᱜ ᱟᱠᱷᱲᱟ ᱯᱮ ᱟᱸᱡᱚᱢ ᱠᱮᱫ ᱛᱟᱵᱚᱱᱟ᱾ ᱥᱟᱯᱲᱟᱣ ᱨᱮᱫᱚ ᱠᱚ ᱛᱟᱦᱮᱸ ᱠᱟᱱᱟ ᱨᱩᱥᱤᱠᱟ ᱢᱟᱱᱰᱣᱟ, ᱩᱛᱛᱚᱨᱯᱟᱲᱟ, ᱦᱩᱜᱽᱞᱤ᱾ ᱢᱤᱫᱴᱟᱝ ᱩᱪᱷᱟᱹᱱ᱾ ᱫᱟᱨᱟᱭ ᱠᱟᱱ ᱧᱩᱦᱩᱢ ᱢᱟᱦᱟ, ᱢᱮᱱᱮᱠ ᱱᱤᱭᱟᱹ ᱱᱚᱵᱷᱮᱢᱵᱚᱨ ᱪᱟᱸᱫᱚ ᱨᱮᱭᱟᱜ 16 ᱢᱟᱹᱦᱤᱛ, ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱛᱟᱨᱟᱥᱤᱧ 3 ᱴᱟᱲᱟᱝ ᱠᱷᱚᱱ 6 ᱴᱟᱲᱟᱝ ᱨᱮᱭᱟᱜ ᱞᱟᱭᱤᱵᱷ ᱯᱷᱳᱱ ᱤᱱ ᱟᱠᱷᱲᱟ ᱨᱮ ᱥᱴᱩᱰᱤᱭᱳ ᱨᱮ ᱥᱮᱴᱮᱨᱮ ᱛᱟᱦᱮᱱᱟ ᱰᱟᱠᱛᱟᱨ ᱯᱟᱨᱩᱞ ᱴᱩᱰᱩ᱾ ᱜᱟᱞᱢᱟᱨᱟᱣ ᱨᱮᱭᱟᱜ ᱥᱟᱛᱟᱢ ᱫᱚ ᱠᱮᱱᱥᱟᱨ᱾ ᱟᱸᱡᱚᱢᱤᱭᱟᱹ ᱠᱚᱦᱚᱸ ᱥᱚᱨᱟᱥᱚᱨᱤ ᱯᱷᱳᱱ ᱛᱮ ᱠᱩᱠᱞᱤ ᱯᱮ ᱫᱚᱦᱚ ᱫᱟᱲᱮᱭᱟᱜᱼᱟ᱾ ᱯᱷᱳᱱ ᱱᱚᱢᱵᱚᱨ ᱫᱚ 03322131342᱾ ᱫᱚᱦᱲᱟ ᱛᱮ ᱞᱟᱹᱭ ᱦᱩᱭᱩᱜ ᱠᱟᱱᱟ, 03322131342᱾ ᱩᱪᱷᱟᱹᱱ ᱢᱩᱪᱟᱹᱫ ᱮᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾